ᱥᱚᱧᱡᱚᱲᱤ ᱢᱩᱨᱢᱩ ᱞᱮᱠᱟᱱ ᱭᱚᱝ ᱮᱢᱮᱞᱮ ᱪᱮᱛᱟᱱ ᱨᱮ ᱦᱚᱲ ᱪᱮᱫᱟᱜ ᱱᱩᱱᱟᱹᱜ ᱠᱚ ᱨᱟᱸᱜᱟᱣᱜ ᱠᱟᱱᱟ? ᱟᱨ ᱪᱮᱫᱟᱜ 20 ᱛᱟᱹᱨᱤᱠᱷ ᱠᱷᱚᱱ 25 ᱛᱟᱹᱨᱤᱠᱷ ᱦᱩᱭᱮᱱ ᱜᱮᱭᱟ, ᱦᱚᱲᱟᱜ ᱥᱟᱹᱲᱤᱢ ᱩᱡᱟᱹᱲ ᱟᱠᱟᱱᱟ, ᱦᱚᱲ ᱫᱟᱨᱮ ᱵᱩᱴᱟᱹ ᱨᱮᱠᱚ ᱜᱤᱛᱤᱡ ᱠᱟᱱᱟ, ᱱᱚᱝᱠᱟ ᱠᱷᱳᱞᱟ ᱢᱚᱭᱫᱟᱱ ᱨᱮᱠᱚ ᱧᱤᱫᱟᱹ ᱠᱚ ᱟᱸᱜᱟᱭᱮᱜᱼᱟ, ᱢᱮᱱᱠᱷᱟᱱ ᱛᱤᱨᱯᱚᱞ ᱛᱟᱱᱟᱜ ᱪᱮᱫᱟᱜ ᱱᱤᱛᱚᱝ ᱵᱷᱳᱨ ᱵᱟᱭ ᱥᱮᱴᱮᱨ ᱟᱠᱚ ᱠᱟᱱᱟ? ᱪᱮᱫᱟᱜ ᱛᱮᱦᱮᱧ ᱵᱤᱰᱤᱳ ᱠᱷᱟᱹᱡᱟᱹᱲᱤ ᱠᱚ ᱟᱡᱚᱣᱟᱭ ᱠᱟᱱᱟ, ᱦᱚᱲ ᱨᱟᱥᱛᱟ ᱠᱚ ᱚᱵᱚᱨᱳᱫᱷᱮᱭᱟ? ᱪᱮᱫᱟᱜ ᱱᱩᱱᱟᱹᱜ ᱠᱚ ᱨᱟᱸᱜᱟᱜ ᱠᱟᱱᱟ? ᱢᱤᱫᱴᱟᱝ ᱭᱚᱝ ᱞᱮᱰᱤ, ᱭᱚᱝ ᱮᱢᱮᱞᱮ ᱠᱟᱱᱟᱭ ᱵᱟᱝᱨᱤᱯᱚᱥᱤ ᱨᱤᱱᱤᱡ ᱥᱚᱧᱡᱚᱲᱤ ᱢᱩᱨᱢᱩ, ᱩᱱᱤ ᱪᱮᱛᱟᱱ ᱨᱮ ᱪᱮᱫᱟᱜ ᱦᱚᱲ ᱱᱩᱱᱟᱹᱝ ᱠᱚ ᱟᱠᱨᱚᱢᱚᱠᱚᱜ ᱠᱟᱱᱟ? ᱪᱮᱫᱟᱜ ᱠᱚ ᱟᱠᱨᱚᱢᱚᱠᱚᱜ ᱠᱟᱱᱟ? ᱱᱚᱣᱟ ᱜᱮ ᱛᱮᱦᱮᱧᱟᱜ ᱵᱷᱤᱰᱤᱭᱳ ᱨᱮᱵᱚ ᱜᱟᱞᱢᱟᱨᱟᱣᱟ᱾ ᱡᱚᱦᱟᱨ ᱥᱟᱱᱟᱢ ᱠᱚ, ᱤᱧ ᱨᱚᱢᱮᱥ ᱟᱨ ᱟᱯᱮ ᱯᱮ ᱧᱮᱞᱮᱜᱼᱟ ᱦᱳ ᱥᱟᱱᱛᱟᱲᱤ ᱱᱤᱭᱩᱡᱽ᱾ ᱪᱟᱞᱟᱣᱮᱱ 20 ᱛᱟᱹᱨᱤᱠᱷ ᱦᱤᱞᱳᱜ ᱟᱨᱮᱞ ᱛᱮ ᱩᱡᱟᱹᱲ ᱟᱠᱟᱫ ᱛᱟᱢᱟᱢ ᱦᱚᱲ ᱵᱚ ᱵᱟᱲᱟᱭ ᱟᱠᱟᱫ, ᱱᱤᱭᱩᱡᱽ ᱜᱚᱴᱟ ᱯᱟᱲᱟ ᱵᱷᱟᱭᱨᱟᱞ ᱟᱠᱟᱱᱟ᱾ ᱟᱨᱮᱞ ᱛᱮ ᱩᱡᱟᱹᱲ ᱠᱮᱜᱼᱟᱭ ᱟᱹᱰᱤᱜᱟᱱ ᱴᱚᱞᱟ ᱠᱷᱚᱲᱚᱢᱵᱮᱲᱟ ᱯᱚᱧᱪᱟᱭᱮᱛ ᱨᱮᱱᱟᱜ᱾ ᱢᱮᱱᱠᱷᱟᱱ 20 ᱛᱟᱹᱨᱤᱠᱷ ᱠᱷᱚᱱ ᱛᱮᱦᱮᱧ 25 ᱛᱟᱹᱨᱤᱠᱷ ᱦᱩᱭᱱᱟ, 25 ᱛᱟᱹᱨᱤᱠᱷ ᱟᱹᱭᱩᱵ ᱦᱩᱭᱮᱱ ᱜᱮᱭᱟ, ᱮᱱᱛᱮ ᱨᱮᱦᱚᱸ ᱛᱮᱦᱮᱧ ᱟᱹᱰᱤᱜᱟᱱ ᱦᱚᱲ ᱛᱤᱨᱯᱟᱹᱞ ᱛᱟᱱᱟᱜ ᱵᱟᱝ ᱠᱚ ᱧᱟᱢ ᱫᱟᱲᱮ ᱟᱠᱟᱫᱟ, ᱢᱮᱱᱫᱚ ᱠᱷᱳᱞᱟ ᱢᱚᱭᱫᱟᱱ ᱨᱮ ᱧᱤᱫᱟᱹ ᱠᱚ ᱟᱸᱜᱟᱭᱮᱜᱼᱟ, ᱧᱤᱫᱟᱹ ᱠᱚ ᱟᱸᱜᱟᱭᱮᱜᱼᱟ, ᱠᱷᱳᱞᱟ ᱢᱚᱭᱫᱟᱱ ᱨᱮ ᱡᱟᱹᱯᱤᱫ ᱞᱟᱹᱜᱤᱫ ᱠᱚ ᱵᱟᱫᱽᱫᱷᱚᱜ ᱠᱟᱱᱟ᱾ ᱢᱮᱱᱠᱷᱟᱱ ᱥᱤᱥᱴᱮᱢ ᱛᱮᱦᱮᱧ ᱱᱚᱰᱮ ᱯᱷᱮᱞ ᱟᱠᱟᱱᱟᱭ ᱢᱮᱱᱛᱮ ᱯᱨᱚᱢᱟᱬᱚᱜ ᱠᱟᱱᱟ᱾ ᱟᱵᱚᱣᱟᱜ ᱢᱟᱱᱮ ᱥᱚᱨᱠᱟᱨᱤ ᱥᱤᱥᱴᱮᱢ, ᱱᱮᱛᱟ ᱠᱚ, ᱢᱚᱱᱛᱨᱤ ᱠᱚ ᱡᱟᱦᱟᱸ ᱛᱤᱱᱟᱹᱝ ᱜᱮᱠᱚ ᱫᱟᱹᱵᱤᱭᱮᱜᱼᱟ, ᱱᱚᱣᱟ ᱞᱮ ᱮᱢᱟ ᱠᱚ ᱠᱟᱱᱟ, ᱦᱟᱱᱟ ᱞᱮ ᱮᱢᱟ ᱠᱚ ᱠᱟᱱᱟ, ᱱᱚᱣᱟ ᱛᱮᱦᱮᱧ ᱯᱷᱮᱞ ᱟᱠᱟᱱᱟ᱾ ᱱᱚᱰᱮ ᱱᱚᱣᱟ ᱜᱮ ᱯᱨᱚᱢᱟᱬᱮᱜᱼᱟᱭ ᱪᱮᱫ ᱞᱮᱠᱟᱨᱮ ᱯᱷᱮᱞ ᱟᱠᱟᱱᱟ ᱢᱮᱱᱛᱮ᱾ ᱫᱚ ᱛᱮᱦᱮᱧ ᱵᱷᱳᱨ 5 ᱢᱟᱦᱟ ᱦᱩᱭᱱᱟ, ᱛᱤᱱᱟᱹᱜ ᱜᱟᱱ ᱮᱱᱡᱤᱳ ᱠᱚ, ᱛᱤᱱᱟᱹᱜ ᱜᱟᱱ ᱥᱚᱝᱜᱚᱴᱷᱚᱱ ᱠᱚᱜᱮ ᱡᱚᱢ ᱠᱚ ᱮᱢᱟ ᱠᱚ ᱠᱟᱱᱟ ᱦᱚᱲ᱾ ᱢᱮᱱᱫᱚ ᱛᱮᱦᱮᱧ ᱵᱷᱳᱨ 5 ᱢᱟᱦᱟ, 5 ᱢᱟᱦᱟ ᱦᱩᱭᱱᱟ, ᱵᱟᱦᱨᱮ ᱨᱮᱱ ᱥᱚᱝᱜᱚᱴᱷᱚᱱ ᱠᱚ, ᱮᱱᱡᱤᱳ ᱠᱚᱜᱮ ᱡᱚᱢ ᱠᱚ ᱤᱫᱤᱭᱟᱠᱚ ᱠᱟᱱᱟ ᱦᱚᱲ ᱠᱚ ᱟᱨ ᱠᱚ ᱡᱚᱢᱮᱜᱼᱟ᱾ ᱢᱮᱱᱫᱚ ᱥᱚᱨᱠᱟᱨ ᱛᱤᱱᱟᱹᱝ ᱚᱵᱚᱦᱮᱲᱟ ᱟᱨ ᱛᱤᱱᱟᱹᱝ ᱦᱚᱲᱮ ᱤᱜᱱᱳᱨᱮᱫ ᱠᱚᱣᱟ᱾ ᱢᱟᱱᱮ ᱱᱩᱠᱩ ᱫᱚᱠᱚ ᱥᱚᱢᱚᱥᱭᱟ ᱵᱷᱤᱛᱤᱨ ᱨᱮᱠᱚ ᱛᱟᱦᱮᱸ ᱠᱚᱜ ᱢᱟ, ᱱᱚᱝᱠᱟ ᱜᱮᱠᱚ ᱦᱚᱭᱨᱟᱱᱚᱜ ᱢᱟ, ᱜᱩᱡᱩᱜ ᱢᱟᱠᱚ, ᱱᱚᱝᱠᱟ ᱯᱟᱞᱮᱫ ᱥᱚᱧᱡᱚᱲᱤ ᱢᱩᱨᱢᱩ, ᱵᱷᱟᱫᱚᱵ ᱦᱟᱸᱥᱫᱟᱜ ᱞᱮᱠᱟᱱ ᱮᱢᱮᱞᱮ ᱠᱚ ᱟᱨ ᱱᱚᱵᱚᱪᱚᱨᱚᱱ ᱢᱟᱹᱡᱷᱤ ᱞᱮᱠᱟᱱ ᱮᱢᱯᱤ ᱠᱚ ᱪᱮ ᱨᱟᱥᱴᱨᱚᱯᱚᱛᱤ ᱫᱨᱚᱯᱚᱫᱤ ᱢᱩᱨᱢᱩ ᱞᱮᱠᱟᱱ ᱱᱮᱛᱨᱤ ᱠᱚ ᱱᱚᱝᱠᱟ ᱜᱮᱠᱚ ᱩᱭᱦᱟᱹᱨᱮᱜᱼᱟ᱾ ᱫᱚ ᱦᱚᱲ ᱠᱚ ᱜᱩᱡᱩᱜ ᱠᱟᱱᱟ ᱛᱚ ᱜᱩᱡᱩᱜ ᱢᱟᱠᱚ᱾ ᱟᱨ ᱢᱤᱫᱴᱟᱝ ᱠᱟᱛᱷᱟ ᱤᱱᱴᱟᱨᱮᱥᱴᱤᱝ ᱯᱮ ᱵᱟᱲᱟᱭ ᱟᱠᱟᱫ, ᱱᱚᱰᱮ ᱦᱮᱡ ᱠᱟᱛᱮ ᱨᱟᱡᱽᱱᱤᱛᱤ ᱢᱟᱠᱚ ᱨᱟᱡᱽᱱᱤᱛᱤ ᱤᱫᱤ ᱠᱮᱭᱟ, ᱱᱤᱡᱮᱨᱟᱜ ᱪᱮᱦᱨᱟ ᱠᱚ ᱪᱚᱢᱠᱟᱣ ᱠᱮᱭᱟ, ᱢᱮᱱᱠᱷᱟᱱ ᱢᱮᱰᱤᱠᱮᱞ ᱨᱮ ᱡᱟᱦᱟᱸ ᱛᱤᱱᱟᱹᱝ ᱦᱚᱲ ᱠᱚ ᱟᱰᱢᱤᱥᱚᱱ ᱞᱮᱱᱟ, 20-25 ᱡᱚᱱ, ᱱᱩᱝᱠᱩ ᱥᱟᱞᱟᱜ ᱚᱠᱚᱭ ᱱᱮᱛᱟ ᱦᱚᱸ ᱪᱮ ᱚᱠᱚᱭ ᱚᱯᱷᱤᱥᱚᱨ ᱦᱚᱸ ᱱᱤᱛᱚᱝ ᱵᱷᱳᱨ ᱵᱟᱝ ᱠᱚ ᱧᱟᱯᱟᱢ ᱟᱠᱟᱱᱟ᱾ ᱦᱚᱲ ᱰᱤᱥᱪᱟᱨᱡᱽ ᱠᱟᱛᱮ ᱠᱚ ᱦᱮᱡ ᱮᱱᱟ᱾ ᱢᱮᱰᱤᱠᱮᱞ ᱨᱮ ᱩᱱᱠᱩ ᱵᱮᱥ ᱴᱨᱤᱴᱢᱮᱱᱴ ᱦᱩᱭᱩᱜ ᱠᱟᱱᱟ ᱪᱮ ᱵᱟᱭ ᱦᱩᱭᱩᱜ ᱠᱟᱱᱟ, ᱩᱱᱠᱩ ᱥᱟᱞᱟᱜ ᱵᱟᱝ ᱠᱚ ᱧᱟᱯᱟᱢ ᱟᱠᱟᱱᱟ᱾ ᱢᱮᱱᱠᱷᱟᱱ ᱛᱤᱱᱟᱹᱜ ᱜᱟᱱ ᱥᱮᱪᱪᱷᱟᱥᱮᱵᱤ ᱥᱚᱝᱜᱚᱴᱷᱚᱱ ᱨᱤᱱ ᱦᱚᱲ ᱠᱚᱜᱮ ᱥᱮᱱ ᱠᱟᱛᱮ ᱩᱱᱠᱩ ᱥᱟᱞᱟᱜ ᱠᱚ ᱧᱟᱯᱟᱢ ᱦᱮᱡ ᱟᱠᱟᱱᱟ᱾ ᱢᱮᱱᱠᱷᱟᱱ ᱱᱚᱰᱮ ᱦᱚᱲ ᱚᱠᱟ ᱞᱮᱠᱟᱭ ᱤᱜᱱᱳᱨᱮᱫ ᱠᱚᱣᱟ, ᱦᱚᱲ ᱚᱠᱟ ᱞᱮᱠᱟ ᱜᱩᱡᱩᱜ ᱚᱵᱚᱥᱛᱟ ᱨᱮ ᱵᱟᱹᱜᱤ ᱦᱚᱴᱚ ᱟᱠᱚ ᱠᱟᱱᱟ, ᱱᱩᱭ ᱥᱚᱨᱠᱟᱨ ᱱᱚᱣᱟ ᱥᱤᱥᱴᱮᱢᱮ ᱵᱟᱹᱜᱤ ᱦᱚᱴᱚ ᱟᱠᱚ ᱠᱟᱱᱟ, ᱱᱚᱰᱮ ᱨᱮᱱᱟᱜ ᱢᱤᱫᱴᱟᱝ ᱡᱚᱞᱚᱱᱛᱟ ᱩᱫᱟᱦᱚᱨᱚᱱ ᱯᱮ ᱧᱮᱞ ᱧᱟᱢ ᱠᱮᱭᱟ᱾ ᱡᱚᱞᱚᱱᱛᱟ ᱩᱫᱟᱦᱚᱨᱚᱱ᱾ ᱡᱩᱫᱤ ᱛᱮᱦᱮᱧ ᱥᱚᱨᱠᱟᱨ ᱦᱚᱲ ᱥᱟᱞᱟᱜ ᱢᱮᱱᱟᱜ ᱟᱠᱟᱫᱮᱭᱟ, ᱢᱮᱱᱠᱷᱟᱱ 5 ᱢᱟᱦᱟ ᱫᱚ ᱵᱟᱭ ᱞᱟᱜᱟᱣᱟ ᱢᱤᱫᱴᱟᱝ ᱛᱤᱨᱯᱟᱹᱞ ᱮᱢ ᱞᱟᱹᱜᱤᱫ᱾ ᱢᱤᱫᱴᱟᱝ ᱦᱚᱲ ᱛᱤᱨᱯᱟᱹᱞ ᱮᱢ ᱞᱟᱹᱜᱤᱫ 5 ᱢᱟᱦᱟᱭ ᱞᱟᱜᱟᱣᱮᱜᱼᱟ, ᱮᱱᱠᱷᱟᱱ ᱡᱚᱢ ᱛᱤᱥ ᱠᱷᱚᱱᱮ ᱮᱢᱟᱭᱟ, ᱱᱚᱣᱟ ᱵᱷᱟᱹᱵᱤ ᱯᱮ᱾ ᱛᱮᱦᱮᱧ ᱡᱩᱫᱤ ᱱᱩᱠᱩ ᱦᱩᱰᱤᱧ ᱦᱩᱰᱤᱧ ᱥᱚᱝᱜᱚᱴᱷᱚᱱ ᱵᱟᱝ ᱠᱚ ᱛᱟᱦᱮᱸ ᱠᱚᱜᱼᱟ, ᱵᱷᱚᱸᱡᱽ ᱠᱷᱮᱨᱣᱟᱲ ᱡᱩᱢᱤᱫ ᱦᱩᱭᱩᱜ, ᱪᱮ ᱢᱟᱥᱟ ᱦᱩᱭᱩᱜ, ᱪᱮ ᱟᱨ ᱟᱨ ᱥᱚᱝᱜᱚᱴᱷᱚᱱ ᱟᱹᱰᱤᱜᱟᱱ ᱢᱮᱱᱟᱜ ᱠᱚᱣᱟ, ᱚᱠᱚᱭᱟᱜ ᱧᱩᱛᱩᱢ ᱦᱚᱸ ᱵᱟᱝ ᱵᱚ ᱤᱫᱤᱭᱟ, ᱟᱹᱰᱤᱜᱟᱱ NGO ᱢᱮᱱᱟᱜ ᱠᱚᱣᱟ, ᱩᱱᱠᱩ ᱛᱮᱦᱮᱧ ᱟᱹᱛᱩ ᱟᱹᱛᱩ ᱥᱮᱱ ᱠᱟᱛᱮ ᱡᱚᱢ ᱠᱚ ᱮᱢᱟ ᱠᱚ ᱠᱟᱱᱟ᱾ ᱡᱩᱫᱤ ᱱᱩᱠᱩ ᱥᱚᱝᱜᱚᱴᱷᱚᱱ ᱛᱮᱦᱮᱧ ᱵᱟᱠᱚ ᱛᱟᱦᱮᱸ ᱠᱚᱜᱼᱟ, ᱪᱮᱫ ᱱᱩᱠᱩ ᱦᱚᱲ ᱨᱮᱸᱜᱮᱡ ᱛᱮᱠᱚ ᱜᱚᱡ ᱠᱚᱜᱼᱟ? ᱪᱮ ᱪᱮᱫ ᱠᱚ ᱪᱤᱠᱟ ᱠᱮᱭᱟ? ᱚᱠᱟ ᱪᱮᱫ ᱚᱵᱚᱥᱛᱟ ᱛᱟᱠᱚ ᱦᱩᱭ ᱠᱚᱜᱼᱟ? ᱢᱟᱱᱮ ᱟᱯᱮ ᱯᱮ ᱵᱷᱟᱹᱵᱤ ᱫᱟᱲᱮᱭᱟᱜ ᱠᱟᱱᱟ ᱥᱚᱨᱠᱟᱨ ᱱᱩᱠᱩ ᱚᱠᱟ ᱞᱮᱠᱟ ᱦᱚᱲ ᱥᱟᱞᱟᱜ ᱮ ᱵᱮᱵᱷᱟᱨᱮᱜᱼᱟ᱾ ᱟᱨ ᱱᱩᱠᱩ ᱱᱮᱛᱟ ᱜᱮ ᱡᱟᱦᱟᱸ ᱛᱤᱱᱨᱮ ᱵᱚᱞ ᱮᱱᱮᱡ ᱨᱮ 10,000 ᱛᱟᱱᱟᱜ ᱮ ᱮᱢ ᱟᱠᱟᱫᱼᱟ ᱪᱮ 5,000 ᱛᱟᱱᱟᱜ ᱮ ᱮᱢ ᱟᱠᱟᱫᱼᱟ, ᱮᱠᱫᱚᱢ ᱡᱟᱸᱜᱟ ᱫᱟᱜ ᱠᱟᱛᱮᱫ, ᱮᱱᱮᱡ ᱥᱮᱨᱮᱧ ᱠᱟᱛᱮᱫ, ᱥᱟᱨᱦᱟᱣ ᱵᱟᱦᱟ ᱢᱟᱞᱟ ᱟᱨᱟᱣ ᱠᱟᱛᱮᱫ, ᱛᱤᱱᱟᱹᱝ ᱪᱩᱢᱟᱹᱲᱟ ᱠᱟᱛᱮᱫ ᱵᱚ ᱟᱹᱜᱩᱭᱮ ᱠᱟᱱᱟ᱾ ᱪᱮ ᱚᱠᱟ ᱞᱮᱠᱟ ᱱᱚᱰᱮ ᱨᱟᱡᱽᱱᱤᱛᱤ ᱨᱮᱱᱟᱝ ᱠᱷᱮᱞ ᱪᱟᱹᱞᱩ ᱟᱠᱟᱱᱟ, ᱵᱟᱲᱟᱭ ᱯᱮ᱾ ᱟᱨ ᱡᱮᱛᱮ ᱢᱚᱱᱛᱨᱤ ᱦᱮᱡ ᱞᱮᱱᱟᱭ, ᱵᱷᱟᱫᱚᱢ ᱦᱟᱸᱥᱫᱟ MLA ᱦᱮᱡ ᱞᱮᱱᱟ, ᱥᱚᱧᱡᱚᱲᱤ ᱢᱩᱨᱢᱩ ᱦᱮᱡ ᱞᱮᱱᱟ, ᱚᱠᱚᱭ ᱚᱠᱚᱭ ᱠᱚᱪᱚᱝ ᱠᱚ ᱦᱮᱡ ᱞᱮᱱᱟ, ᱦᱤᱥᱟᱹᱵ ᱜᱮ ᱵᱟᱹᱱᱩᱜ ᱟᱠᱟᱫ᱾ ᱡᱮᱛᱮ ᱦᱚᱲ ᱱᱤᱡᱮᱨ ᱱᱤᱡᱮᱨᱟᱜ ᱨᱟᱡᱽᱱᱤᱛᱤ ᱠᱚ ᱪᱚᱢᱠᱟᱣ ᱠᱮᱜᱼᱟ᱾ ᱱᱩᱱᱟᱹᱝ ᱦᱚᱲ ᱠᱚ ᱦᱚᱭᱨᱟᱱᱮᱱᱟ, ᱱᱩᱱᱟᱹᱝ ᱱᱚᱝᱠᱟᱭᱮᱱᱟ, ᱥᱚᱸᱜᱮ ᱠᱚ ᱧᱟᱢᱟ, ᱢᱮᱱᱠᱷᱟᱱ 5 ᱢᱟᱦᱟ ᱦᱩᱭᱱᱟ, ᱥᱚᱝᱜᱚᱴᱷᱚᱱ ᱠᱚ ᱫᱟᱠᱟ ᱠᱚ ᱮᱢᱟ ᱠᱚ ᱠᱟᱱᱟ, ᱵᱟᱦᱨᱮ ᱨᱤᱱ NGO ᱠᱚ ᱦᱚᱲ ᱫᱟᱠᱟ ᱠᱚ ᱮᱢᱟ ᱠᱚ ᱠᱟᱱᱟ᱾ ᱱᱚᱣᱟ ᱫᱚ ᱥᱚᱨᱠᱟᱨᱟᱜ ᱯᱷᱮᱞᱤᱭᱚᱨ ᱢᱮᱱᱛᱮ ᱯᱨᱚᱢᱟᱬᱚᱜ ᱠᱟᱱᱟ᱾ ᱱᱚᱰᱮ ᱟᱠᱚ 2 ᱞᱟᱠᱷ ᱠᱚ ᱮᱢᱟᱫ ᱠᱚ, 3 ᱞᱟᱠᱷ, 5 ᱞᱟᱠᱷ ᱠᱚ ᱮᱢᱟᱫ ᱠᱚ, ᱡᱟᱦᱟᱸ ᱠᱚ ᱢᱮᱱᱮᱜᱼᱟ ᱱᱤᱛᱚᱝ ᱞᱮ ᱮᱢᱟ ᱠᱚ ᱠᱟᱱᱟ ᱱᱟᱦᱟᱜ ᱠᱷᱚᱛᱤᱯᱩᱨᱚᱱ, ᱱᱚᱣᱟ ᱮᱢ ᱞᱟᱹᱜᱤᱫ ᱛᱮ 2-3 ᱪᱟᱸᱫᱚ ᱪᱮ 6 ᱢᱟᱥ ᱜᱟᱱ ᱞᱟᱜᱟᱣᱟ᱾ ᱢᱮᱱᱠᱷᱟᱱ ᱛᱮᱦᱮᱧ ᱥᱚᱸᱜᱮ ᱥᱚᱸᱜᱮ 5-6 ᱢᱟᱦᱟ ᱦᱚᱲ ᱚᱠᱟ ᱞᱮᱠᱟ ᱡᱚᱢ ᱠᱟᱛᱮᱫ ᱮ ᱵᱟᱧᱪᱟᱣᱟ, ᱱᱚᱣᱟ ᱫᱚ ᱚᱠᱚᱭ ᱦᱚᱸ ᱵᱟᱝ ᱠᱚ ᱩᱭᱦᱟᱹᱨᱮᱜᱼᱟ᱾ ᱢᱮᱱᱫᱚ ᱵᱷᱟᱹᱵᱤ ᱯᱮ, ᱵᱟᱲᱟᱭ ᱠᱟᱛᱮᱫ ᱜᱮᱠᱚ ᱱᱮᱜᱽᱞᱮᱠᱴᱮᱜᱼᱟ᱾ ᱱᱩᱠᱩ ᱦᱚᱲ ᱠᱚ ᱟᱨᱦᱚᱸ ᱠᱚ ᱯᱤᱥᱟᱹᱜ ᱢᱟ ᱚᱱᱟ ᱥᱚᱢᱚᱥᱭᱟ ᱵᱷᱤᱛᱤᱨ ᱨᱮ, ᱜᱩᱡᱩᱜ ᱢᱟᱠᱚ, ᱟᱫᱚᱜ ᱢᱟᱠᱚ ᱥᱟᱞᱟ, ᱱᱚᱝᱠᱟ ᱠᱚ ᱩᱭᱦᱟᱹᱨᱮᱜᱼᱟ᱾ ᱚᱠᱟ ᱞᱮᱠᱟᱱ ᱱᱮᱛᱟ ᱠᱚ ᱟᱵᱚ ᱵᱚ ᱵᱟᱪᱷᱟᱣ ᱟᱠᱟᱫ ᱠᱚᱣᱟ, ᱟᱯᱮ ᱱᱚᱰᱮ ᱠᱷᱚᱱ ᱯᱮ ᱵᱩᱡᱷᱟᱹᱣ ᱫᱟᱲᱮᱭᱟᱜᱼᱟ᱾ ᱵᱷᱟᱫᱚ ᱦᱟᱸᱥᱫᱟᱜ ᱞᱮᱠᱟᱱ ᱢᱟᱱᱮ ᱫᱷᱳᱠᱮᱵᱟᱡᱽ ᱱᱮᱛᱟ ᱯᱮ ᱢᱮᱱ ᱫᱟᱲᱮᱭᱟᱜᱼᱟ, ᱵᱷᱟᱫᱚ ᱦᱟᱸᱥᱫᱟᱜ ᱞᱮᱠᱟᱱ ᱮᱲᱮ ᱱᱮᱛᱟ, ᱡᱟᱦᱟᱸᱭ ᱡᱤᱵᱚᱱ ᱠᱟᱞ ᱨᱮ ᱦᱮᱸᱫᱮ ᱫᱟᱜ ᱨᱮᱱᱟᱜ ᱦᱚᱨ ᱰᱟᱦᱟᱨ ᱪᱮ ᱦᱮᱸᱫᱮ ᱫᱟᱜ ᱨᱮᱱᱟᱜ ᱥᱛᱷᱟᱭᱤ ᱧᱩ ᱫᱟᱜ ᱵᱟᱭ ᱥᱚᱢᱟᱫᱷᱟᱱ ᱫᱟᱲᱮᱭᱟᱫᱟ, ᱩᱱᱤ ᱵᱷᱟᱫᱚ ᱦᱟᱸᱥᱫᱟᱜ ᱞᱮᱠᱟᱱ ᱱᱤᱨᱞᱚᱡᱽ ᱱᱮᱛᱟ ᱟᱯᱮ ᱯᱮ ᱢᱮᱱᱮᱜᱼᱟ ᱱᱤᱛᱚᱝ ᱱᱚᱣᱟ ᱫᱩᱠ ᱚᱠᱛᱚ ᱨᱮ ᱚᱣᱟᱨ ᱞᱮᱭᱟ᱾ ᱱᱩᱠᱩ ᱱᱮᱛᱟ ᱠᱚ ᱱᱮᱛᱟ ᱫᱚᱠᱚ ᱵᱟᱝ ᱠᱟᱱᱟ᱾ ᱟᱨ ᱪᱤᱞᱤ ᱠᱟᱱᱟ ᱠᱚ ᱟᱯᱮ ᱵᱮᱥ ᱞᱮᱠᱟ ᱯᱮ ᱵᱟᱲᱟᱭ ᱟᱠᱟᱫ, ᱠᱚᱢᱮᱱᱴ ᱠᱟᱛᱮ ᱡᱚᱨᱩᱨ ᱮᱢᱚᱜ ᱯᱮ᱾ ᱪᱤᱞᱤ ᱠᱟᱱᱟ ᱠᱚ ᱟᱨ ᱚᱠᱚᱭ ᱨᱤᱱ ᱠᱟᱱᱟ ᱠᱚ, ᱱᱚᱣᱟ ᱦᱚᱸ ᱠᱚᱢᱮᱱᱴ ᱛᱚᱨᱟᱭ ᱯᱮ᱾ ᱱᱤᱛᱚᱝ ᱢᱤᱫᱴᱟᱝ ᱮᱢᱟᱨᱡᱮᱱᱥᱤ ᱥᱚᱢᱚᱭ ᱠᱟᱱᱟ᱾ ᱮᱢᱟᱨᱡᱮᱱᱥᱤ ᱥᱚᱢᱚᱭ ᱨᱮ ᱢᱟᱱᱮ ᱥᱚᱨᱠᱟᱨ ᱢᱤᱫᱴᱟᱝ ᱯᱷᱮᱥᱤᱞᱤᱴᱤ ᱵᱟᱭ ᱥᱮᱴᱮᱨ ᱫᱟᱲᱮᱭᱟᱜ ᱠᱟᱱᱟ, ᱛᱤᱨᱯᱟᱹᱞ ᱢᱤᱫᱴᱟᱝ ᱵᱟᱭ ᱥᱮᱴᱮᱨ ᱫᱟᱲᱮᱭᱟᱜ ᱠᱟᱱᱟ ᱱᱚᱣᱟ ᱮᱢᱟᱨᱡᱮᱱᱥᱤ ᱥᱚᱢᱚᱭ ᱨᱮ᱾ ᱢᱮᱱᱠᱷᱟᱱ ᱵᱷᱟᱹᱵᱤ ᱯᱮ, ᱯᱚᱧᱡᱟᱵᱽ ᱨᱮ ᱢᱤᱫᱴᱟᱝ ᱠᱟᱛᱷᱟᱧ ᱞᱟᱹᱭᱟ, ᱯᱚᱧᱡᱟᱵᱽ ᱨᱮ ᱢᱤᱫᱴᱟᱝ ᱜᱩᱨᱩᱫᱩᱣᱟᱨᱟ ᱠᱚᱢᱤᱴᱤᱭᱟᱜ ᱞᱚᱝᱜᱚᱨ ᱢᱮᱱᱟᱜ ᱟᱠᱟᱫ, ᱞᱚᱝᱜᱚᱨ ᱠᱚ ᱞᱟᱜᱟᱣᱟ᱾ ᱢᱮᱱᱫᱚ ᱟᱠᱚ ᱫᱚ ᱡᱚᱢ ᱠᱚ ᱮᱢᱟ ᱠᱚᱣᱟ, ᱡᱟᱦᱟᱸ ᱨᱮ ᱚᱥᱩᱵᱤᱫᱷᱟᱭᱮᱱᱟ ᱠᱚ ᱪᱮ ᱦᱚᱲ ᱠᱚ ᱦᱚᱭᱨᱟᱱᱮᱱᱟ, ᱚᱱᱟ ᱞᱚᱝᱜᱚᱨ ᱛᱟᱠᱚ ᱥᱮᱱ ᱠᱟᱛᱮ ᱠᱚ ᱞᱟᱜᱟᱣᱟ ᱟᱨ ᱡᱚᱢ ᱠᱚ ᱮᱢᱟ ᱠᱚᱣᱟ, ᱢᱟᱱᱮ ᱯᱷᱨᱤ ᱛᱮᱠᱚ ᱮᱢᱟ ᱠᱚᱣᱟ ᱚᱱᱟ ᱜᱩᱨᱩᱫᱩᱣᱟᱨᱟ ᱠᱚᱢᱤᱴᱤ ᱯᱟᱦᱴᱟ ᱥᱮᱫ ᱠᱷᱚᱱᱟᱜ᱾ ᱢᱮᱱᱠᱷᱟᱱ ᱱᱚᱰᱮ ᱥᱚᱨᱠᱟᱨ ᱱᱚᱝᱠᱟᱭ ᱫᱟᱲᱮᱭᱟᱜ ᱜᱮᱭᱟ, ᱥᱚᱢᱟᱫᱷᱟᱱ ᱫᱚ ᱟᱹᱰᱤ ᱥᱚᱦᱚᱡᱽ ᱜᱮᱭᱟ᱾ ᱥᱚᱨᱠᱟᱨ ᱱᱚᱝᱠᱟᱭ ᱫᱟᱲᱮᱭᱟᱜ ᱜᱮᱭᱟ, ᱡᱮᱛᱮ ᱟᱹᱛᱩ ᱨᱮ ᱢᱚᱬᱮ ᱜᱚᱴᱟᱝ ᱜᱮᱥ ᱴᱟᱝᱠᱤ ᱟᱨ ᱪᱟᱣᱞᱮ, ᱟᱹᱞᱩ, ᱫᱟᱹᱞ ᱮᱢᱟᱱ ᱯᱚᱱᱤᱯᱚᱨᱤᱵᱟ ᱠᱚ ᱤᱫᱤ ᱠᱟᱛᱮ ᱥᱮᱛᱟᱜ ᱟᱹᱭᱩᱵ ᱫᱟᱠᱟᱭ ᱪᱚᱸᱫᱟ ᱤᱥᱤᱱ ᱫᱟᱲᱮᱭᱟᱜ ᱛᱟᱦᱮᱱᱟ᱾ ᱟᱨ ᱦᱚᱲᱮ ᱮᱢᱟᱫ ᱠᱚᱣᱟ ᱡᱟᱦᱟᱸ ᱛᱤᱱᱟᱹᱝ ᱵᱷᱳᱨ ᱱᱩᱠᱩ ᱵᱟᱝ ᱠᱚ ᱛᱷᱚᱭᱛᱷᱟᱱ ᱟᱠᱟᱱᱟ ᱪᱮ ᱱᱩᱠᱩ ᱥᱚᱨᱠᱟᱨᱤ ᱥᱩᱵᱤᱫᱷᱟ ᱡᱟᱦᱟᱸ ᱛᱤᱱᱟᱹᱝ ᱵᱷᱳᱨ ᱵᱟᱭ ᱥᱮᱴᱮᱨ ᱟᱠᱟᱱᱟ, ᱤᱱᱟᱹᱜ ᱫᱤᱱ ᱵᱷᱳᱨ ᱡᱚᱢᱮ ᱮᱢ ᱫᱟᱲᱮᱭᱟᱫ ᱠᱚᱣᱟ ᱦᱤᱱᱟᱹᱝ ᱥᱛᱷᱟᱭᱤ ᱡᱚᱢ᱾ ᱥᱮᱛᱟᱜ ᱟᱨ ᱟᱹᱭᱩᱵ ᱚᱱᱟ ᱟᱹᱛᱩ ᱨᱮᱜᱮ ᱤᱥᱤᱱ ᱵᱟᱥᱟᱝ ᱠᱟᱛᱮᱫ ᱢᱚᱬᱮ ᱦᱚᱲ ᱱᱤᱡᱩᱠᱛᱤ ᱫᱟᱲᱮᱭᱟᱫ ᱠᱚᱣᱟ ᱦᱤᱱᱟᱹᱝ᱾ ᱢᱮᱱᱠᱷᱟᱱ ᱱᱤᱱᱟᱹᱜ ᱠᱷᱟᱱ ᱫᱚ ᱥᱚᱢᱚᱥᱭᱟ ᱥᱚᱢᱟᱫᱷᱟᱱ ᱠᱚᱜᱼᱟ᱾ ᱢᱮᱱᱠᱷᱟᱱ ᱱᱩᱭ ᱚᱱᱟ ᱠᱚ ᱵᱟᱭ ᱠᱟᱹᱢᱤᱭᱟ᱾ ᱦᱚᱲ ᱠᱚ ᱯᱤᱥᱟᱹᱜ ᱢᱟ, ᱦᱚᱲ ᱠᱚ ᱦᱚᱭᱨᱟᱱᱚᱜ ᱢᱟ, ᱦᱚᱲ ᱟᱫᱷᱟ ᱠᱚ ᱜᱩᱡᱩᱜ ᱢᱟ, ᱱᱚᱣᱟ ᱱᱩᱠᱩ ᱮᱢᱮᱞ ᱠᱚ, ᱮᱢᱯᱤ ᱠᱚ ᱪᱮ ᱱᱮᱛᱟ ᱢᱚᱱᱛᱨᱤ ᱠᱚ ᱱᱚᱣᱟ ᱠᱚ ᱩᱭᱦᱟᱹᱨᱮᱜᱼᱟ᱾ ᱟᱨ ᱵᱟᱹᱠᱤ ᱟᱯᱮᱭᱟᱜ ᱨᱟᱭ ᱠᱚᱢᱮᱱᱴ ᱠᱟᱛᱮ ᱡᱟᱹᱨᱩᱲ ᱮᱢᱚᱜ ᱯᱮ᱾ ᱟᱨ ᱱᱮᱦᱚᱨ ᱛᱟᱦᱮᱱ ᱠᱟᱱᱟ, ᱵᱷᱤᱰᱤᱭᱳ ᱵᱚ ᱥᱮᱭᱟᱨ ᱢᱟ, ᱛᱟᱠᱤ ᱦᱚᱲ ᱠᱚ ᱧᱮᱞ ᱫᱟᱲᱮᱭᱟᱜᱼᱟ ᱱᱚᱣᱟ ᱚᱥᱚᱞ ᱡᱤᱱᱤᱥ ᱪᱮᱫ ᱠᱟᱱᱟ᱾